ᱡᱚᱦᱟᱨ ᱜᱮ ᱥᱟᱱᱟᱢ ᱠᱚ᱾ ᱢᱤᱫᱴᱮᱱ ᱱᱟᱣᱟ ᱠᱷᱚᱵᱚᱨ ᱡᱚ ᱧᱮᱞᱚᱜ ᱠᱟᱱᱟ ᱠᱟᱴᱷᱤᱭᱟᱹᱲ ᱡᱤᱞᱟᱹ ᱨᱮ᱾ ᱱᱤᱭᱟᱹ ᱥᱤᱨᱩᱣᱟᱹ ᱢᱮᱞᱟ ᱦᱩᱭᱱᱟ᱾ ᱱᱤᱭᱟᱹ ᱥᱤᱨᱩᱣᱟᱹ ᱢᱮᱞᱟ ᱨᱮ ᱥᱤᱨᱩᱣᱟᱹ ᱞᱮᱠᱟᱛᱮ ᱦᱟᱹᱠᱩ ᱜᱚᱡ ᱠᱚᱣᱟ ᱠᱚ, ᱦᱟᱹᱠᱩ ᱴᱟᱯᱟ ᱠᱚ ᱪᱟᱞᱟᱜᱼᱟ᱾ ᱠᱟᱴᱷᱤᱭᱟᱹᱲ ᱡᱮᱞᱟ ᱨᱮᱱ ᱡᱟᱫᱟᱛᱟᱨ ᱦᱟᱹᱠᱩ ᱜᱚᱡ ᱫᱚ ᱚᱸᱰᱮ ᱠᱚ ᱞᱟᱦᱟᱜᱼᱟ᱾ ᱪᱮᱫᱟᱜ ᱪᱚᱧ ᱧᱮᱞᱮᱫ ᱠᱚᱣᱟ ᱦᱟᱹᱠᱩ ᱴᱟᱯᱟ ᱥᱤᱨᱩᱣᱟᱹ ᱡᱚᱠᱷᱮᱡ ᱥᱮ ᱚᱱᱟ ᱠᱷᱚᱱ ᱞᱟᱦᱟ ᱨᱮ ᱠᱚ ᱮᱦᱚᱵ ᱫᱟᱬᱟᱱᱟ ᱦᱟᱹᱠᱩ ᱴᱟᱯᱟ᱾ ᱞᱮᱠᱤᱱ ᱱᱤᱭᱟᱹ ᱥᱤᱨᱩᱣᱟᱹ ᱨᱮ ᱠᱟᱴᱷᱤᱭᱟᱹᱲ ᱡᱮᱞᱟ ᱚᱱᱛᱚᱨᱜᱚᱛ ᱢᱤᱫᱴᱮᱱ ᱢᱟᱱᱦᱤᱲᱤ ᱯᱨᱚᱠᱷᱚᱸᱰ ᱯᱟᱲᱟᱜ ᱠᱟᱱᱟ᱾ ᱚᱸᱰᱮ ᱢᱤᱫᱴᱮᱱ ᱜᱟᱰᱟ ᱢᱮᱱᱟᱜᱼᱟ, ᱠᱚᱢ ᱥᱮ ᱠᱚᱢ ᱪᱟᱣᱲᱟᱭ ᱢᱮᱱᱟᱜᱼᱟ 1 ᱠᱤᱞᱳᱢᱤᱴᱟᱨ ᱜᱟᱱ, ᱟᱨ ᱞᱟᱢᱵᱟᱭ ᱢᱮᱱᱟᱜᱼᱟ 2 ᱠᱤᱞᱳ ᱭᱟ 3 ᱠᱤᱞᱳᱢᱤᱴᱟᱨ ᱢᱮᱱᱟᱜᱼᱟ᱾ ᱚᱸᱰᱮ ᱞᱟᱠᱷᱚ ᱛᱮ ᱦᱚᱲ ᱠᱚ ᱦᱤᱡᱩᱜᱼᱟ, ᱦᱟᱹᱠᱩ ᱠᱚ ᱜᱚᱡ ᱠᱚᱣᱟ ᱠᱚ᱾ ᱯᱨᱚᱛᱮᱠ ᱥᱟᱞ, ᱯᱨᱚᱛᱮᱠ ᱱᱤᱭᱟᱹ ᱥᱤᱨᱩᱣᱟᱹ ᱢᱮᱞᱟ ᱥᱮ ᱥᱤᱨᱩᱣᱟᱹ ᱞᱮᱠᱟᱱ ᱫᱤᱱ ᱨᱮ᱾ ᱟᱨ ᱱᱤᱛᱚᱜ ᱢᱤᱫᱴᱮᱱ ᱠᱟᱹᱴᱷᱤᱭᱟᱹᱲ ᱨᱮ ᱢᱤᱫᱴᱮᱱ ᱱᱤᱭᱩᱡᱽ ᱢᱮᱱᱟᱜᱼᱟ, KBC news, ᱚᱱᱟ ᱵᱚᱞᱮ ᱚᱱᱠᱟᱱᱟᱜ ᱵᱟᱲᱦᱟ ᱪᱟᱲᱦᱟ ᱠᱟᱛᱮ ᱞᱟᱹᱭ ᱠᱟᱫᱟ, ᱚᱱᱠᱟ ᱡᱮ ᱵᱚᱞᱮ ᱟᱵᱚ ᱦᱚᱲ ᱠᱚ ᱞᱩᱴᱟᱹᱣ ᱠᱮᱫ ᱠᱚᱣᱟ ᱦᱟᱹᱠᱩ᱾ ᱚᱱᱟ ᱠᱷᱚᱵᱚᱨ ᱱᱤᱭᱩᱡᱽ ᱮᱢ ᱟᱸᱡᱚᱢ ᱞᱮᱠᱷᱟᱱ ᱵᱚᱞᱮ ᱦᱟᱭᱨᱮ ᱢᱮᱱᱟ, ᱵᱟᱦ, ᱠᱭᱟ ᱱᱤᱭᱩᱡᱽ ᱠᱟᱱᱟ, ᱠᱭᱟ ᱫᱟᱢᱫᱟᱨ ᱱᱤᱭᱩᱡᱽ ᱠᱚ ᱵᱮᱱᱟᱣ ᱧᱟᱢ ᱠᱟᱫᱟ᱾ ᱟᱨ ᱫᱟᱢᱫᱟᱨ ᱠᱟᱱ ᱜᱮᱭᱟ, ᱪᱮᱫᱟᱜ ᱦᱚᱲ ᱚᱸᱰᱮ ᱞᱟᱠᱷᱚ ᱠᱮ ᱥᱚᱝᱠᱷᱭᱟ ᱛᱮᱠᱚ ᱦᱤᱡᱩᱜᱼᱟ, ᱦᱟᱹᱠᱩ ᱴᱟᱯᱟ, ᱦᱟᱹᱠᱩ ᱜᱚᱡ, ᱟᱵᱚ ᱡᱚᱛᱚ ᱞᱮᱠᱟᱱ ᱚᱸᱰᱮ ᱠᱟᱥᱴ ᱦᱮᱱᱟᱜ ᱠᱚᱣᱟ, ᱡᱚᱛᱚ ᱞᱮᱠᱟᱱ᱾ ᱟᱵᱚ ᱥᱟᱱᱛᱷᱟᱞ ᱢᱮ ᱡᱟᱫᱟᱛᱚᱨ ᱠᱷᱟᱥ ᱥᱟᱱᱛᱷᱟᱞ ᱢᱮᱱᱟᱜ ᱵᱚᱱᱟ᱾ ᱤᱥᱠᱮ ᱵᱟᱫ ᱫᱤᱠᱩ, ᱪᱷᱟᱹᱛᱤᱠ, ᱢᱩᱥᱞᱟᱹ ᱠᱚ ᱟᱭᱢᱟ ᱞᱮᱠᱟᱱ ᱱᱚᱰᱮ ᱦᱟᱹᱠᱩ ᱜᱚᱡ ᱠᱚ ᱦᱤᱡᱩᱜᱼᱟ᱾ ᱞᱮᱠᱤᱱ ᱡᱚ ᱠᱷᱚᱵᱚᱨ ᱧᱮᱞᱚᱜ ᱠᱟᱱᱟ, ᱟᱹᱰᱤ ᱦᱟᱦᱟᱲᱟ ᱟᱸᱡᱚᱢᱚᱜ ᱠᱟᱱᱟ᱾ ᱫᱮᱞᱟ ᱟᱸᱡᱚᱢ ᱯᱮ ᱱᱟᱥᱮᱭᱟᱜ, ᱪᱮᱫ ᱞᱮᱠᱟ ᱟᱸᱡᱚᱢᱚᱜ ᱠᱟᱱᱟ, ᱪᱮᱫ ᱞᱮᱠᱟ ᱨᱚᱲ ᱟᱸᱡᱚᱢᱚᱜ ᱠᱟᱱᱟ, ᱡᱚ ᱵᱚᱞᱮ ᱪᱮᱫ ᱞᱮᱠᱟ ᱠᱚ ᱞᱩᱴᱟᱹᱣ ᱠᱮᱫ ᱠᱚᱣᱟ ᱦᱟᱹᱠᱩ, ᱛᱤᱱᱟᱹᱜ ᱠᱚ, ᱚᱱᱠᱟ ᱟᱹᱭᱠᱟᱹᱜ ᱠᱟᱱᱟ ᱢᱤᱫᱴᱮᱱ ᱞᱩᱴᱟᱹᱣ ᱢᱚᱛᱞᱚᱵ ᱪᱮᱫ, ᱞᱩᱴ ᱞᱤᱭᱟ᱾ ᱫᱮᱠᱷᱳ ᱛᱚ, ᱞᱩᱴ ᱞᱤᱭᱟ, ᱢᱟᱪᱷᱞᱤ ᱠᱚ ᱞᱩᱴ ᱞᱤᱭᱟ᱾ ᱧᱮᱞ ᱯᱮ ᱱᱟᱥᱮᱭᱟᱜ᱾ आज गोगाबिल झील में लुटेरों की भारी भीड़ लगी थी। अहमदाबाद पुलिस और मनिहारी पुलिस दर्शक बने देख रहे थे। अब यह भी जान लीजिए, आखिर हुआ क्या। हम आपको बता दें कि आज गोगाबिल झील में हजारों की संख्या में लोग एकजुट होकर मछली लूटने में लगे थे। वन विभाग, अहमदाबाद पुलिस और मनिहारी पुलिस बस खड़े खड़े इस लूट को देख रही थी। आज मछली का शिकार करने जिले के कई थाना क्षेत्र के लोग और पश्चिम बंगाल क्षेत्र के लोग मछली लूटने के लिए जाल और टापी लेकर अपने निजी वाहन से गोगाबिल झील पहुंचे। हम लोग को मछली मिलवे नहीं करेगा ब्रो। इसको लेकर मनिहारी वन विभाग के वन रक्षक सुरेंद्र कुमार ने हमारे मनिहारी संवाददाता मिट्ठू को बताया कि मनिहारी अनुमंडल पुलिस पदाधिकारी के साथ साथ मनिहारी पुलिस और अहमदाबाद पुलिस को भी लिखित सूचना देकर गोगाबिल झील में जबरन हो रहे मछली शिकार की जानकारी दी गई थी और उनसे सुरक्षा की मांग की गई थी। हालांकि इस सूचना पर अहमदाबाद पुलिस और मनिहारी पुलिस पहुंच तो गई, लेकिन बस खड़े होकर देखने के लिए। हम आपको बता दें कि गोगाबिल झील पक्षी विहार के वर्ष 2019 में ही संरक्षित क्षेत्र घोषित होने के बाद से ही मछली शिकार पर प्रतिबंध लग गया था, लेकिन आज सिरवा पर्व की आड़ में अन्य समुदाय के लोग बड़ी संख्या में गोगाबिल झील पहुंचे और मछली की लूटपाट मचा दी। पिछले साल 2024 में भी लाखों की संख्या में लोग पहुंचकर मछली शिकार किया था और इस बार भी वन विभाग के अधिकारी समय पर तैयार नहीं थे, जिसका नतीजा यह हुआ कि लाखों रुपए की मछली की लूट हो गई। अब ᱟᱸᱡᱚᱢ ᱠᱮᱫᱟ ᱯᱮ ᱠᱷᱚᱵᱚᱨ, ᱪᱮᱫ ᱞᱮᱠᱟ ᱡᱚ ᱱᱤᱭᱩᱡᱽ ᱮᱝᱠᱟᱨ ᱢᱮᱱᱟᱜ ᱠᱚ, ᱪᱮᱫ ᱞᱮᱠᱟ ᱠᱚ ᱨᱚᱲ ᱮᱫᱟ᱾ ᱞᱩᱴᱮᱨᱳ, ᱟᱨᱮ ᱟᱨᱮ, ᱦᱟᱹᱠᱩ ᱜᱚᱡ ᱦᱚᱸ ᱩᱱᱟᱹᱜ ᱞᱟᱹᱴᱩ ᱞᱩᱴᱮᱨᱳ ᱠᱚ ᱠᱚᱣᱟ ᱠᱚ᱾ ᱵᱚᱞᱮ ᱤᱧ ᱱᱤᱭᱟᱹ ᱠᱷᱚᱵᱚᱨ ᱟᱸᱡᱚᱢ ᱛᱮ ᱢᱮᱱᱫᱟ, ᱦᱟᱭ ᱨᱮ ᱦᱟᱭ, ᱛᱚ ᱩᱱᱟᱹᱜ ᱵᱚᱞᱮ ᱢᱟᱨᱟᱝ ᱞᱩᱴᱮᱨᱳ ᱢᱮᱱᱟᱜ ᱠᱚᱣᱟ᱾ ᱪᱮᱫ ᱵᱚᱞᱮ ᱱᱤᱭᱟᱹ ᱢᱟ ᱦᱟᱹᱠᱩ ᱜᱚᱡ ᱛᱟᱦᱮᱸ ᱠᱟᱱᱟ, ᱪᱮᱫ ᱞᱮᱠᱟ ᱦᱟᱹᱠᱩ ᱜᱚᱡ ᱵᱷᱤᱰᱤᱭᱳ ᱪᱮᱫ ᱞᱮᱠᱟᱭ ᱵᱮᱱᱟᱣ ᱧᱟᱢ ᱠᱮᱫᱟ ᱠᱚ ᱞᱩᱴᱮᱨᱳ᱾ ᱡᱤᱛᱱᱟ ᱵᱷᱤ ᱦᱚᱲ ᱠᱚ ᱛᱟᱦᱮᱸ ᱠᱟᱱᱟ, ᱡᱚᱛᱚ ᱠᱚ ᱞᱩᱴᱮᱨᱳ ᱠᱟᱱᱟ, ᱦᱟᱹᱠᱩ ᱜᱚᱡ ᱞᱩᱴᱮᱨᱳ᱾ ᱱᱤᱭᱟᱹ ᱟᱯᱮ ᱟᱯᱮᱭᱟᱜ ᱨᱟᱭ ᱮᱢᱚᱜ ᱯᱮ, ᱡᱮ ᱱᱤᱝᱠᱟᱱ ᱱᱤᱭᱩᱡᱽ ᱯᱷᱮᱞᱟᱜ ᱠᱟᱱᱟ ᱥᱮ ᱥᱟᱹᱨᱤ ᱜᱮᱠᱚ ᱞᱩᱴᱟᱹᱣ ᱠᱮᱫ ᱠᱚᱣᱟ, ᱥᱟᱹᱨᱤ ᱜᱮᱠᱚ ᱠᱩᱢᱵᱽᱲᱩ ᱠᱮᱫ ᱠᱚᱣᱟ᱾ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ ᱥᱮ, ᱟᱨ ᱱᱤᱭᱟᱹ ᱥᱚᱨᱠᱟᱨᱤ ᱠᱟᱱᱟ ᱥᱮ ᱪᱮᱫ ᱠᱟᱱᱟ ᱱᱤᱭᱟᱹ ᱜᱟᱰᱟ? ᱡᱤᱛᱱᱟ ᱵᱷᱤ ᱠᱟᱴᱷᱤᱭᱟᱨ ᱡᱮᱞᱟ ᱨᱮ ᱦᱮᱱᱟᱜ ᱯᱮᱭᱟ, ᱱᱟᱥᱮᱭᱟᱜ ᱠᱚᱢᱮᱱᱴ ᱢᱟᱫᱽᱫᱷᱚᱢ ᱛᱮ ᱵᱩᱡᱷᱟᱹᱣ ᱦᱚᱪᱚ ᱠᱚᱯᱮ᱾ ᱢᱟ ᱛᱚᱵᱮ ᱟᱨᱦᱚᱸ ᱧᱟᱯᱟᱢ ᱮᱴᱟᱜ ᱵᱷᱤᱰᱤᱭᱳ ᱨᱮ᱾